ᱥᱟᱱᱟᱢ ᱠᱚᱜᱮ ᱡᱚᱦᱟᱨ᱾ ᱛᱮᱦᱮᱧ ᱦᱚᱸᱵᱚ ᱦᱮᱡ ᱮᱱᱟ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ, ᱠᱩᱠᱞᱤ ᱨᱚᱯᱚᱲ ᱟᱠᱷᱲᱟ᱾ ᱟᱫᱚ ᱡᱟᱣ ᱞᱮᱠᱟᱜᱮ ᱛᱮᱦᱮᱧ ᱦᱚᱸ ᱠᱩᱠᱞᱤ ᱨᱮᱱᱟᱜ ᱛᱮᱞᱟᱭ ᱮᱢ ᱛᱟᱵᱚᱱᱟ, ᱥᱮ ᱟᱯᱮ ᱠᱚᱣᱟᱜ ᱠᱩᱠᱞᱤ ᱨᱮᱱᱟᱜ ᱛᱮᱞᱟᱭ ᱮᱢᱟ᱾ ᱟᱵᱚ ᱥᱟᱢᱟᱝ ᱨᱮ ᱫᱩᱲᱩᱵ ᱟᱠᱟᱱᱟᱭ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱦᱮᱸ, ᱢᱟ ᱡᱚᱦᱟᱨ᱾ ᱜᱚᱢᱠᱮ ᱦᱚᱸ ᱡᱚᱦᱟᱨ᱾ ᱛᱚ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱᱟ ᱡᱮ ᱱᱚᱝᱠᱟ ᱜᱮ ᱠᱩᱠᱞᱤ ᱫᱚᱦᱚᱭ ᱛᱟᱵᱚᱱ ᱯᱮ, ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ, ᱟᱨ ᱛᱮᱦᱮᱧᱟᱜ ᱠᱩᱠᱞᱤ ᱨᱚᱯᱚᱲ ᱟᱠᱷᱲᱟ ᱟᱸᱡᱚᱢ ᱞᱟᱹᱜᱤᱫ ᱛᱮ ᱯᱷᱮᱰ ᱠᱷᱚᱱᱟᱜ ᱪᱚᱴ ᱫᱷᱟᱹᱨᱤᱡ ᱧᱮᱞ ᱛᱟᱵᱚᱱ ᱯᱮ᱾ ᱟᱪᱪᱷᱟ ᱜᱚᱢᱠᱮ, ᱠᱩᱠᱞᱤ ᱫᱚ ᱱᱟᱜ ᱠᱷᱟᱱ ᱱᱚᱝᱠᱟ, ᱳᱢᱮᱱ ᱦᱮᱢᱵᱨᱚᱢ ᱠᱩᱠᱞᱤ ᱫᱚᱭ ᱫᱚᱦᱚ ᱟᱠᱟᱫ ᱛᱟᱵᱚᱱᱟ ᱡᱮ ᱯᱤᱞᱪᱩ ᱦᱟᱲᱟᱢ ᱨᱮᱱ ᱮᱭᱟᱭ ᱠᱚᱲᱟ ᱟᱨ ᱮᱭᱟᱭ ᱠᱩᱲᱤ ᱠᱚ ᱛᱟᱦᱮᱸ ᱠᱟᱱᱟ, ᱢᱮᱱᱠᱷᱟᱱ 12 ᱜᱚᱴᱟᱝ ᱯᱟᱹᱨᱤᱥ ᱫᱚ ᱪᱤᱠᱟᱹᱛᱮ ᱦᱩᱭᱮᱱᱟ? ᱱᱚᱣᱟ ᱵᱟᱠᱷᱨᱟ ᱛᱮ ᱟᱹᱰᱤ ᱡᱚᱛᱷᱟᱛ ᱠᱩᱠᱞᱤ ᱠᱟᱱᱟ᱾ ᱟᱨ ᱡᱚᱛᱷᱟᱛ ᱠᱩᱠᱞᱤ ᱞᱟᱹᱜᱤᱫ ᱛᱮ ᱡᱟᱦᱟᱸᱭ ᱜᱚᱢᱠᱮ ᱠᱩᱠᱞᱤ ᱫᱚᱦᱚ ᱠᱟᱫᱟᱭ, ᱩᱱᱤ ᱱᱚᱛᱮ ᱠᱷᱚᱱ ᱥᱟᱨᱦᱟᱣ᱾ ᱟᱫᱚ ᱱᱟᱦᱟᱜ ᱵᱤᱱᱛᱤ ᱞᱮᱠᱟ ᱛᱮᱜᱮ ᱱᱚᱣᱟ ᱛᱮᱞᱟ ᱫᱚᱵᱚᱱ ᱮᱢ ᱮᱫᱟ᱾ ᱦᱳᱭ, ᱦᱳᱭ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱟᱫᱷᱟᱱ ᱜᱩᱨᱩ ᱴᱷᱮᱱ ᱵᱚᱱ ᱟᱸᱡᱚᱢ ᱠᱟᱫᱟ ᱢᱚᱬᱮ ᱠᱚᱲᱟ ᱛᱩᱨᱩᱭ ᱠᱩᱲᱤ᱾ ᱟᱫᱷᱟᱱ ᱜᱩᱨᱩ ᱴᱷᱮᱱ ᱵᱚᱱ ᱟᱸᱡᱚᱢ ᱠᱟᱫᱟ ᱮᱭᱟᱭ ᱠᱚᱲᱟ ᱮᱭᱟᱭ ᱠᱩᱲᱤ᱾ ᱡᱟᱭᱦᱳᱠ, ᱠᱟᱛᱷᱟ ᱫᱚ ᱮᱠᱫᱚᱢ ᱵᱟᱱᱟᱨ ᱜᱮ ᱴᱷᱤᱠᱟ᱾ ᱟᱫᱚ ᱱᱤᱛᱚᱜ ᱡᱟᱦᱟᱸᱢ ᱞᱟᱹᱭ ᱠᱮᱫᱟ ᱡᱮ ᱮᱭᱟᱭ ᱠᱚᱲᱟ ᱮᱭᱟᱭ ᱠᱩᱲᱤ, ᱴᱷᱤᱠ ᱜᱮ, ᱚᱱᱟᱜᱤᱧ ᱵᱟᱛᱟᱣᱮᱫ ᱛᱟᱢᱟ᱾ ᱟᱫᱚ ᱮᱭᱟᱭ ᱠᱚᱲᱟ ᱮᱭᱟᱭ ᱠᱩᱲᱤ ᱡᱚᱠᱷᱚᱱ ᱠᱚ ᱵᱟᱯᱞᱟᱭᱮᱱᱟ, ᱠᱚ ᱜᱤᱫᱟᱹᱨ ᱯᱤᱫᱟᱹᱨ ᱮᱱᱟ ᱠᱚ᱾ ᱜᱤᱫᱟᱹᱨ ᱯᱤᱫᱟᱹᱨ ᱠᱟᱛᱮ ᱟᱨᱦᱚᱸ ᱦᱟᱸᱜ ᱠᱚ ᱥᱟᱸᱜᱮᱜ ᱠᱟᱱᱟ ᱜᱤᱫᱽᱨᱟᱹ ᱫᱚ᱾ ᱟᱫᱚ ᱱᱚᱰᱮ ᱫᱚ ᱦᱟᱸᱜ ᱢᱤᱫᱴᱟᱝ ᱮᱯᱲᱮ ᱢᱮᱱᱟᱜᱼᱟ, ᱢᱚᱬᱮ ᱠᱚᱲᱟ ᱛᱩᱨᱩᱭ ᱠᱩᱲᱤ ᱟᱨ ᱮᱭᱟᱭ ᱠᱚᱲᱟ ᱮᱭᱟᱭ ᱠᱩᱲᱤ ᱨᱮᱱᱟᱜ ᱠᱟᱛᱷᱟ᱾ ᱟᱫᱚ ᱡᱟᱦᱟᱸ ᱞᱮᱠᱟ ᱱᱟᱦᱟᱜ ᱢᱩᱨᱢᱩ ᱵᱚᱸᱜᱟ ᱠᱟᱛᱷᱟ ᱦᱤᱡᱩᱜ ᱠᱟᱱᱟ᱾ ᱟᱪᱪᱷᱟ᱾ ᱢᱟᱱᱮ ᱢᱩᱨᱢᱩ ᱦᱚᱲᱟᱜ ᱡᱟᱱᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱜᱤᱫᱽᱨᱟᱹ ᱫᱚᱭ ᱵᱟᱝ ᱠᱟᱱᱟ᱾ ᱟᱪᱪᱷᱟ, ᱟᱪᱪᱷᱟ᱾ ᱟᱫᱚ ᱩᱱᱤ ᱢᱩᱨᱩᱢ ᱮᱸᱜᱟ ᱫᱚ ᱱᱟᱦᱟᱜ ᱠᱚ ᱥᱮᱸᱫᱽᱨᱟ ᱞᱮᱫᱮᱭᱟ᱾ ᱥᱮᱸᱫᱽᱨᱟ ᱞᱮᱫᱮᱭᱟ ᱠᱚ ᱢᱤᱫ ᱫᱤᱱ ᱵᱟᱨᱥᱤᱧ ᱫᱚ ᱵᱟᱝ, ᱛᱤᱱᱟᱹᱜ ᱫᱤᱱ ᱪᱚ᱾ ᱟᱪᱪᱷᱟ᱾ ᱩᱱᱤ ᱢᱟ ᱵᱟᱦᱟ ᱵᱟᱜᱟᱱ ᱡᱚᱢ ᱠᱷᱚᱱ ᱠᱚ ᱞᱟᱜᱟ ᱞᱮᱫᱮᱭᱟ ᱮᱠᱫᱚᱢ ᱥᱤᱧ ᱵᱤᱨ ᱢᱟᱱ ᱵᱤᱨ᱾ ᱥᱤᱧ ᱵᱤᱨ ᱢᱟᱱ ᱵᱤᱨ ᱯᱟᱨᱚᱢ ᱠᱟᱛᱮ ᱩᱨᱩᱱ ᱵᱤᱨ, ᱢᱟᱫᱮ ᱵᱤᱨ, ᱵᱤᱡᱩ ᱵᱤᱨ ᱜᱚᱴᱟᱭ ᱫᱟᱹᱲ ᱯᱟᱨᱚᱢ ᱟᱠᱟᱱᱟ᱾ ᱩᱱᱤ ᱫᱚᱭ ᱜᱚᱡ ᱮᱱᱟ ᱥᱟᱦᱟᱨ ᱵᱮᱰᱟ ᱨᱮ᱾ ᱥᱟᱦᱟᱨ ᱵᱮᱰᱟ ᱨᱮ᱾ ᱟᱫᱚ ᱱᱟ ᱤᱱᱟᱹ ᱦᱤᱞᱳᱜ ᱩᱱᱠᱩ ᱠᱚ ᱜᱟᱞᱢᱟᱨᱟᱣ ᱞᱮᱫᱟ ᱡᱮ ᱛᱤᱱ ᱢᱟᱨᱟᱝ ᱪᱚᱭ ᱢᱩᱨᱩᱢ ᱮᱸᱜᱟ, ᱛᱤᱱᱟᱹᱜ ᱥᱟᱺᱜᱤᱧ ᱪᱚᱭ ᱫᱟᱹᱲ ᱟᱠᱟᱫ, ᱛᱟᱦᱞᱮ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱯᱮ ᱡᱷᱚᱛᱚ ᱜᱮ ᱪᱟᱞᱟᱜ ᱯᱮ ᱥᱮᱸᱫᱽᱨᱟ ᱫᱚ᱾ ᱟᱪᱪᱷᱟ᱾ ᱟᱫᱚ ᱚᱱᱟ ᱫᱚ ᱱᱟᱦᱟᱜ ᱩᱱᱠᱩ ᱡᱟᱦᱟᱸᱢ ᱞᱟᱹᱭ ᱠᱮᱫ ᱫᱚ ᱮᱭᱟᱭ ᱠᱚᱲᱟ ᱮᱭᱟᱭ ᱠᱩᱲᱤ, ᱩᱱᱠᱩᱣᱟᱜ ᱵᱟᱯᱞᱟ ᱠᱷᱚᱱ ᱫᱚ ᱟᱹᱰᱤ ᱫᱤᱱ ᱛᱟᱭᱱᱚᱢ᱾ ᱟᱪᱪᱷᱟ᱾ ᱟᱫᱚ ᱠᱟᱡᱮ ᱥᱟᱸᱜᱮ ᱠᱟᱱᱟ ᱠᱚ᱾ ᱟᱫᱚ ᱱᱟᱦᱟᱜ ᱚᱠᱚᱭ ᱚᱠᱟ ᱞᱮᱠᱟᱭ ᱛᱮᱭᱟᱨ ᱟᱠᱟᱱᱟ, ᱚᱠᱚᱭ ᱫᱚ ᱢᱟᱨᱮ ᱞᱩᱵᱩᱜ ᱯᱚᱴᱚᱢ ᱠᱟᱛᱮ ᱪᱟᱞᱟᱣ ᱟᱠᱟᱱᱟᱭ, ᱚᱠᱚᱭ ᱫᱚ ᱵᱤᱥ ᱪᱟᱛᱚᱢ ᱛᱮ ᱩᱢᱩᱞ ᱟᱠᱟᱱᱟᱭ᱾ ᱟᱨ ᱥᱮᱸᱫᱽᱨᱟ ᱴᱟᱺᱰᱤ ᱨᱮᱦᱚᱸ ᱢᱩᱨᱩᱢ ᱵᱚᱸᱜᱟ ᱛᱤᱱ ᱜᱷᱟᱹᱲᱤ ᱦᱟᱸᱜ ᱟᱹᱣᱨᱤ ᱠᱚ ᱜᱚᱡᱮᱭᱟ, ᱩᱱ ᱜᱷᱟᱹᱲᱤ ᱠᱚ ᱥᱮᱸᱫᱽᱨᱟᱭᱮᱫ ᱜᱮᱭᱟ ᱛᱚ, ᱥᱤᱧ ᱵᱤᱨ ᱵᱟᱱ ᱵᱤᱨ᱾ ᱛᱟᱦᱞᱮ ᱚᱠᱚᱭ ᱫᱚ ᱤᱭᱟᱹ ᱜᱚᱡ ᱠᱟᱱᱟᱭ, ᱰᱟᱹᱰᱩ ᱪᱟᱭᱞᱚᱢ, ᱚᱠᱚᱭ ᱫᱚ ᱯᱟᱣᱨᱟ ᱯᱚᱛᱟᱢ, ᱱᱚᱝᱠᱟ ᱱᱟᱦᱟᱜ ᱠᱚ ᱟᱹᱰᱤ ᱨᱚᱠᱚᱢ ᱠᱟᱛᱮ ᱠᱚ ᱪᱟᱞᱟᱣ ᱠᱟᱱᱟ ᱟᱨ ᱟᱹᱰᱤ ᱨᱚᱠᱚᱢ, ᱦᱳᱭ, ᱦᱳᱭ, ᱚᱱᱟ ᱩᱱᱠᱩ ᱩᱯᱨᱩᱢ ᱢᱮᱱᱟᱜ ᱛᱟᱠᱚᱣᱟ᱾ ᱟᱫᱚ ᱡᱚᱠᱷᱚᱱ ᱥᱟᱦᱟᱨ ᱵᱮᱰᱟ ᱨᱮ ᱩᱱᱤ ᱠᱚ ᱜᱚᱡ ᱠᱮᱫᱮᱭᱟ, ᱜᱮᱫ ᱠᱮᱫᱮᱭᱟ ᱠᱚ, ᱡᱚᱢ ᱠᱮᱫᱮᱭᱟ ᱠᱚ, ᱟᱫᱚ ᱩᱱᱤ ᱡᱟᱦᱟᱸᱭ ᱢᱩᱨᱩᱢ ᱵᱚᱸᱜᱟ ᱦᱚᱯᱚᱱ ᱢᱟᱹᱱᱢᱤ ᱜᱤᱫᱽᱨᱟᱹ ᱛᱟᱦᱮᱸ ᱠᱟᱱᱟ, ᱩᱱᱤ ᱵᱚᱸᱜᱟ ᱢᱟᱭᱟᱢ ᱛᱮ ᱜᱟᱲᱦᱟᱣ ᱞᱮᱱᱟᱭ, ᱩᱱᱤ ᱦᱚᱸᱠᱚ ᱦᱟᱞᱟᱝ ᱫᱟᱨᱟᱭᱮ ᱠᱟᱱᱟ, ᱚᱠᱟ ᱨᱮᱠᱚ ᱵᱟᱹᱜᱤ ᱦᱚᱴᱚ ᱟᱭᱟ? ᱟᱪᱪᱷᱟ, ᱟᱪᱪᱷᱟ᱾ ᱟᱫᱚ ᱩᱱᱠᱩ ᱱᱟᱦᱟᱜ ᱵᱟᱠᱚ ᱨᱩᱣᱟᱹᱲ ᱠᱟᱱᱛᱮ ᱯᱤᱞᱪᱩ ᱦᱟᱲᱟᱢ ᱯᱤᱞᱪᱩ ᱫᱚ ᱯᱟᱸᱡᱟ ᱠᱤᱱ ᱪᱟᱞᱟᱣ ᱟᱠᱟᱱᱟ᱾ ᱜᱤᱫᱽᱨᱟᱹ ᱡᱟᱞᱟ, ᱦᱚᱞᱟ ᱢᱟᱦᱫᱮᱨ ᱨᱮ ᱥᱮᱸᱫᱽᱨᱟ ᱠᱚ ᱪᱟᱞᱟᱣ ᱠᱟᱱᱟ, ᱵᱟᱠᱚ ᱨᱩᱣᱟᱹᱲ ᱠᱟᱱᱟ, ᱛᱟᱦᱞᱮ ᱯᱟᱸᱡᱟ ᱠᱤᱱ ᱪᱟᱞᱟᱣ ᱠᱟᱱᱟ᱾ ᱟᱫᱚ ᱯᱟᱸᱡᱟ ᱪᱟᱞᱟᱣ ᱠᱟᱛᱮ ᱱᱟᱦᱟᱜ ᱟᱫᱚ ᱩᱱᱠᱤᱱ ᱫᱚ ᱦᱚᱨ ᱫᱷᱟᱨᱮ ᱠᱤᱱ ᱠᱩᱸᱵᱟᱹ ᱟᱠᱟᱱᱟ᱾ ᱟᱪᱪᱷᱟ᱾ ᱟᱨ ᱦᱟᱱᱠᱩ ᱫᱚ ᱥᱟᱸᱜᱮ ᱥᱤᱠᱟᱹᱨᱤᱭᱟᱹ ᱫᱚ ᱦᱟᱸᱜ ᱥᱮᱸᱫᱽᱨᱟ ᱵᱤᱨ ᱨᱮ ᱚᱱᱟ ᱥᱮᱸᱫᱽᱨᱟ ᱡᱤᱞ ᱡᱚᱢ ᱠᱟᱛᱮ ᱨᱩᱣᱟᱹᱲ ᱠᱟᱱᱟ ᱠᱚ, ᱫᱟᱜ ᱛᱮᱛᱟᱝ ᱟᱠᱟᱫ ᱠᱚ ᱫᱚᱢᱮ᱾ ᱟᱫᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱩᱸᱵᱟᱹ ᱚᱲᱟᱜ ᱨᱮᱜᱮ ᱫᱟᱜ ᱧᱩ ᱠᱚ ᱵᱚᱞᱚᱱ ᱠᱟᱱᱟ᱾ ᱟᱫᱚ ᱢᱟᱲᱟᱝ ᱛᱮ ᱡᱟᱦᱟᱸᱭ ᱵᱚᱞᱚ ᱞᱮᱱᱟᱭ, ᱩᱱᱤ ᱞᱟᱹᱭᱫᱟᱭ, "ᱮ ᱯᱮᱲᱟ ᱟᱭᱳ, ᱫᱮᱱ ᱫᱟᱜ, ᱫᱚᱢᱮ ᱫᱟᱜ ᱛᱮᱛᱟᱝ ᱟᱹᱧ, ᱡᱤᱞᱤᱧ ᱡᱚᱢ ᱟᱠᱟᱫᱟ᱾" ᱟᱪᱪᱷᱟ᱾ ᱫᱟᱜ ᱠᱤᱱ ᱮᱢᱟ ᱫᱮᱭᱟ᱾ ᱫᱟᱜ ᱧᱩ ᱠᱟᱛᱮ ᱡᱚᱠᱷᱚᱱᱮ ᱨᱩᱣᱟᱹᱲ ᱠᱟᱱᱟ, ᱩᱱ ᱥᱚᱢᱚᱭ ᱯᱤᱞᱪᱩ ᱵᱩᱲᱦᱤ ᱢᱮᱱ ᱞᱮᱫᱟᱭ, ᱦᱟᱲᱟᱢ ᱠᱚ ᱢᱮᱛᱟᱭ ᱠᱟᱱᱟ ᱯᱤᱞᱪᱩ ᱦᱟᱲᱟᱢ, ᱡᱮ, "ᱦᱮᱸ ᱦᱟᱲᱟᱢ, ᱱᱩᱭ ᱫᱚ ᱚᱠᱚᱭ ᱠᱟᱱᱟᱭ? ᱵᱟᱹᱧ ᱴᱷᱤᱠᱟᱹ ᱞᱮᱫᱮᱭᱟ᱾" ᱟᱪᱪᱷᱟ᱾ ᱩᱱ ᱥᱚᱢᱚᱭ ᱯᱤᱞᱪᱩ ᱦᱟᱲᱟᱢ ᱞᱟᱹᱭᱫᱟ, "ᱢᱟᱥᱮ ᱵᱟᱢ ᱴᱷᱤᱠᱟᱹ ᱞᱮᱫᱮᱭᱟ? ᱱᱩᱭ ᱫᱚ ᱟᱞᱟᱝᱤᱡ ᱜᱮ ᱢᱟᱨᱟᱝ ᱠᱚᱲᱟ ᱠᱟᱱᱟᱭ᱾ ᱟᱪᱪᱷᱟ᱾ ᱟᱞᱟᱝ ᱢᱟ ᱦᱟᱸᱥ ᱦᱟᱸᱥᱤᱞ ᱦᱚᱯᱚᱱ ᱠᱟᱱᱟ ᱞᱟᱝ ᱯᱤᱞᱪᱩ ᱦᱟᱲᱟᱢ ᱯᱤᱞᱪᱩ ᱵᱩᱲᱦᱤ᱾ ᱚᱱᱟᱛᱮ ᱟᱞᱟᱝᱤᱡ ᱜᱤᱫᱽᱨᱟᱹ ᱫᱚ ᱦᱟᱸᱥ ᱜᱮᱞᱟᱝ ᱧᱩᱢ ᱟᱠᱟᱫᱮᱭᱟ᱾ ᱟᱪᱪᱷᱟ᱾ ᱟᱨ ᱟᱞᱟᱝ ᱫᱚ ᱫᱟᱜ ᱨᱮᱞᱟᱝ ᱡᱚᱱᱢᱚ ᱟᱠᱟᱱᱟ, ᱚᱱᱟᱛᱮ ᱱᱩᱭ ᱫᱚ ᱦᱟᱸᱥᱫᱟᱜ ᱠᱚᱲᱟ ᱠᱟᱱᱟᱭ᱾ ᱟᱪᱪᱷᱟ, ᱟᱪᱪᱷᱟ᱾ ᱱᱚᱜᱼᱚ ᱱᱚᱝᱠᱟᱛᱮ ᱦᱟᱸᱥᱫᱟᱜ ᱠᱚᱲᱟ ᱯᱟᱹᱨᱤᱥ ᱮ ᱧᱟᱢ ᱠᱮᱫᱟ᱾ ᱟᱪᱪᱷᱟ᱾ ᱛᱟᱭᱚᱢ ᱚᱱᱠᱟ ᱜᱮ ᱢᱤᱫ ᱢᱤᱫ ᱠᱚ ᱦᱤᱡᱩᱜ ᱠᱟᱱᱟ ᱟᱨ ᱚᱱᱮ ᱚᱱᱠᱟ ᱜᱮ ᱦᱟᱸᱜ ᱡᱟᱹᱛᱤ ᱯᱟᱹᱨᱤᱥ ᱠᱚ ᱦᱟᱹᱴᱤᱧ ᱮᱫᱟ, ᱯᱤᱞᱪᱩ ᱦᱟᱲᱟᱢ ᱦᱟᱹᱴᱤᱧ ᱮᱫᱟ᱾ ᱟᱪᱪᱷᱟ, ᱟᱪᱪᱷᱟ᱾ ᱤᱱᱟᱹ ᱯᱚᱨ ᱡᱟᱦᱟᱸᱭ ᱦᱮᱡ ᱮᱱᱟᱭ, ᱩᱱᱤ ᱦᱚᱸ ᱫᱟᱜ ᱧᱩ ᱠᱟᱛᱮ ᱡᱚᱠᱷᱚᱱᱮ ᱪᱟᱞᱟᱜ ᱠᱟᱱᱟ, ᱩᱱ ᱥᱚᱢᱚᱭ ᱯᱤᱞᱪᱩ ᱵᱩᱲᱦᱤ ᱠᱩᱞᱤ ᱞᱮᱫᱟᱭ, "ᱱᱩᱭ ᱫᱚ ᱚᱠᱚᱭ ᱠᱟᱱᱟᱭ?" ᱯᱤᱞᱪᱩ ᱦᱟᱲᱟᱢ ᱫᱚ, "ᱵᱟᱢ ᱧᱮᱞᱮ ᱠᱟᱱᱟ? ᱢᱟᱨᱮ ᱞᱩᱵᱩᱜ ᱯᱚᱴᱚᱢ ᱠᱟᱛᱮ ᱥᱮᱸᱫᱽᱨᱟᱭ ᱪᱟᱞᱟᱣ ᱠᱟᱱᱟ, ᱩᱱᱤ ᱫᱚ ᱢᱟᱱᱰᱤ ᱠᱚᱲᱟ ᱠᱟᱱᱟᱭ᱾" ᱟᱪᱪᱷᱟ, ᱟᱪᱪᱷᱟ᱾ ᱱᱚᱝᱠᱟᱛᱮ ᱱᱟᱦᱟᱜ ᱡᱟᱦᱟᱸᱭ ᱥᱩᱡ ᱪᱮᱬᱮ ᱜᱚᱡ ᱞᱮᱫᱮᱭᱟᱭ, ᱩᱱᱤ ᱦᱩᱭ ᱞᱮᱱᱟᱭ ᱥᱚᱨᱮᱱ᱾ ᱡᱟᱦᱟᱸᱭ ᱦᱮᱸᱫᱮ ᱢᱩᱨᱩᱢ ᱞᱟᱦᱟᱛᱮ ᱞᱟᱦᱮᱨ ᱞᱮᱫᱮᱭᱟᱭ, ᱩᱱᱤ ᱦᱩᱭ ᱞᱮᱱᱟᱭ ᱦᱮᱢᱵᱨᱚᱢ᱾ ᱡᱟᱦᱟᱸᱭ ᱠᱤᱠᱤᱨᱮ ᱜᱚᱡ ᱞᱮᱫᱮᱭᱟ, ᱩᱱᱤ ᱦᱩᱭ ᱞᱮᱱᱟᱭ ᱠᱤᱥᱠᱩ᱾ ᱟᱪᱪᱷᱟ᱾ ᱡᱟᱦᱟᱸᱭ ᱵᱟᱥᱠᱮ ᱫᱟᱠᱟ ᱯᱚᱴᱚᱢ ᱠᱟᱛᱮ ᱥᱮᱸᱫᱽᱨᱟᱭ ᱪᱟᱞᱟᱣ ᱞᱮᱱᱟ, ᱩᱱᱤ ᱦᱩᱭᱱᱟ ᱵᱟᱥᱠᱮ᱾ ᱡᱟᱦᱟᱸᱭ ᱰᱩᱜ ᱰᱩᱠᱩᱨ ᱥᱤᱢᱮ ᱜᱚᱡ ᱞᱮᱫᱮᱭᱟ, ᱩᱱᱤ ᱦᱩᱭᱱᱟ ᱴᱩᱰᱩ᱾ ᱟᱪᱪᱷᱟ᱾ ᱡᱟᱦᱟᱸᱭ ᱵᱮᱥ ᱪᱟᱛᱚᱢ ᱛᱮ ᱩᱢᱩᱞ ᱮᱱᱟᱭ, ᱢᱟᱱᱮ ᱵᱚᱦᱚᱜ ᱡᱟᱴᱟ ᱞᱮᱱ ᱛᱟᱭᱟ, ᱩᱱᱤ ᱦᱩᱭ ᱞᱮᱱᱟ ᱵᱮᱥᱨᱟ᱾ ᱡᱟᱦᱟᱸᱭ ᱰᱟᱹᱰᱩ ᱪᱟᱭᱞᱚᱢ ᱜᱚᱡ ᱮᱱ ᱛᱟᱭᱟ, ᱩᱱᱤ ᱦᱩᱭᱱᱟ ᱰᱚᱸᱰᱠᱟ᱾ ᱟᱨ ᱡᱟᱦᱟᱸᱭ ᱯᱟᱣᱨᱟ ᱯᱚᱛᱟᱢᱮ ᱜᱚᱡ ᱞᱮᱫ ᱠᱤᱱᱟ, ᱩᱱᱤ ᱦᱩᱭ ᱞᱮᱱᱟ ᱯᱟᱹᱣᱨᱤᱭᱟᱹ᱾ ᱟᱪᱪᱷᱟ, ᱟᱪᱪᱷᱟ᱾ ᱱᱚᱜᱼᱚ ᱱᱚᱝᱠᱟᱛᱮ ᱯᱟᱹᱨᱤᱥ ᱫᱚ ᱦᱟᱹᱴᱤᱧᱚᱜ ᱠᱟᱱᱟ: ᱦᱟᱸᱥᱫᱟ, ᱢᱟᱱᱰᱤ, ᱥᱚᱨᱮᱱ, ᱦᱮᱢᱵᱨᱚᱢ, ᱠᱤᱥᱠᱩ, ᱴᱩᱰᱩ, ᱵᱟᱥᱠᱮ, ᱵᱮᱥᱨᱟ, ᱰᱚᱸᱰᱠᱟ, ᱪᱚᱸᱰᱮ, ᱯᱟᱹᱣᱨᱤᱭᱟᱹ᱾ ᱟᱪᱪᱷᱟ, ᱟᱪᱪᱷᱟ᱾ ᱢᱩᱪᱟᱹᱫ ᱨᱮ ᱡᱟᱦᱟᱸᱭ ᱢᱩᱨᱩᱢ ᱮᱸᱜᱟ ᱦᱚᱯᱚᱱ ᱠᱚ ᱦᱟᱞᱟᱝ ᱟᱹᱜᱩᱭᱮ ᱠᱟᱱᱟ, ᱩᱱᱤ ᱢᱟ ᱪᱮᱫ ᱦᱚᱸ ᱵᱟᱭ ᱛᱮᱭᱟᱨ ᱠᱟᱣᱟᱱ ᱟᱨ ᱪᱤᱞᱤ ᱦᱚᱸ ᱵᱟᱭ ᱜᱚᱡ ᱠᱟᱣᱟᱱ᱾ ᱟᱪᱪᱷᱟ᱾ ᱩᱱᱤ ᱫᱚ ᱯᱤᱞᱪᱩ ᱦᱟᱲᱟᱢ ᱢᱮᱱ ᱠᱮᱫᱟ, "ᱱᱩᱭ ᱛᱚ ᱟᱞᱟᱝ ᱜᱤᱫᱽᱨᱟᱹ ᱫᱚ ᱵᱟᱝ ᱠᱟᱱᱟ᱾ ᱛᱟᱦᱞᱮ ᱚᱠᱟ ᱨᱮᱯᱮ ᱧᱟᱢ ᱠᱮᱫᱮᱭᱟ?" "ᱱᱩᱭ ᱫᱚ ᱢᱩᱨᱩᱢ ᱮᱸᱜᱟ ᱟᱡ ᱦᱚᱯᱚᱱ ᱠᱟᱱᱟᱭ᱾" ᱟᱪᱪᱷᱟ᱾ ᱛᱟᱦᱞᱮ ᱱᱩᱭ ᱫᱚ ᱢᱩᱨᱢᱩ ᱠᱚᱲᱟ ᱠᱟᱱᱟᱭ᱾ ᱚᱱᱟᱛᱮ ᱩᱱᱤ ᱫᱚ ᱢᱩᱨᱢᱩ ᱴᱷᱟᱹᱠᱩᱨ ᱠᱚ ᱧᱩᱛᱩᱢ ᱠᱮᱫᱮᱭᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱱᱟᱦᱟᱜ ᱥᱟᱦᱟᱨ ᱵᱮᱰᱟ ᱥᱮᱸᱫᱽᱨᱟ ᱠᱷᱚᱱ ᱨᱩᱣᱟᱹᱲ ᱚᱠᱛᱚ ᱯᱤᱞᱪᱩ ᱦᱟᱲᱟᱢ ᱯᱤᱞᱪᱩ ᱵᱩᱲᱦᱤ 12 ᱯᱟᱹᱨᱤᱥ ᱴᱷᱮᱱ ᱠᱤᱱ ᱦᱟᱹᱴᱤᱧ ᱞᱮᱫ ᱠᱚᱣᱟ, 12 ᱞᱮᱠᱟ ᱠᱚ ᱠᱟᱹᱢᱤ ᱞᱮᱫ ᱛᱮ ᱥᱮ 12 ᱞᱮᱠᱟ ᱠᱚ ᱥᱟᱡᱟᱣ ᱞᱮᱱ ᱛᱮ᱾ ᱟᱪᱪᱷᱟ, ᱟᱪᱪᱷᱟ᱾ ᱚᱱᱠᱟᱛᱮ 12 ᱯᱟᱹᱨᱤᱥ ᱫᱚ ᱦᱩᱭ ᱟᱠᱟᱱᱟ᱾ ᱦᱩᱭ ᱟᱠᱟᱱᱟ᱾ ᱚᱱᱟ ᱛᱟᱭᱚᱢ ᱠᱷᱟᱭᱨᱟᱥᱩᱲᱤ ᱢᱟᱹᱡᱷᱤ ᱵᱟᱵᱟ ᱜᱮ ᱠᱩᱠᱞᱤ ᱫᱚᱦᱚ ᱟᱠᱟᱫ ᱛᱟᱵᱚᱱᱟ ᱡᱮ ᱪᱷᱟᱹᱴᱭᱟᱹᱨ ᱨᱮ ᱦᱟᱺᱰᱤ ᱫᱚ ᱚᱠᱚᱭᱮ ᱵᱚᱸᱜᱟᱭᱟ? ᱱᱟᱭᱠᱮ ᱵᱟᱵᱟ ᱥᱮ ᱩᱱᱠᱤᱱ ᱡᱟᱦᱟᱸᱭ ᱰᱟᱺᱜᱩᱣᱟᱹ ᱠᱚᱲᱟ ᱜᱤᱫᱽᱨᱟᱹ ᱟᱨᱠᱤ, ᱵᱟᱨᱭᱟ ᱡᱟᱦᱟᱸ ᱵᱚᱱ ᱥᱟᱵ ᱠᱤᱱᱟ? ᱟᱫᱚ ᱱᱚᱣᱟ ᱵᱟᱠᱷᱨᱟ ᱛᱮ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱵᱚᱸᱜᱟᱭᱟᱭ ᱱᱟᱭᱠᱮ ᱵᱟᱵᱟ ᱜᱮ᱾ ᱟᱪᱪᱷᱟ᱾ ᱰᱟᱺᱜᱩᱣᱟᱹ ᱠᱚᱲᱟ ᱜᱤᱫᱽᱨᱟᱹ ᱫᱚ ᱵᱟᱹᱠᱤᱱ ᱵᱚᱸᱜᱟᱭᱟ, ᱩᱱᱠᱤᱱ ᱫᱚ ᱦᱟᱺᱰᱤ ᱫᱚᱠᱤᱱ ᱩᱰᱩᱠᱟ᱾ ᱟᱪᱪᱷᱟ, ᱟᱪᱪᱷᱟ᱾ ᱡᱚᱲ ᱴᱩᱠᱩᱡ ᱦᱟᱺᱰᱤ, ᱢᱤᱫᱴᱟᱝ ᱫᱚ ᱛᱟᱝ ᱦᱟᱺᱰᱤ, ᱢᱤᱫᱴᱟᱝ ᱫᱚ ᱵᱚᱰᱚᱡ ᱦᱟᱺᱰᱤ᱾ ᱟᱪᱪᱷᱟ᱾ ᱩᱱᱠᱤᱱ ᱜᱤᱫᱽᱨᱟᱹ ᱫᱚ ᱵᱟᱨᱭᱟ ᱵᱟᱹᱴᱤ ᱨᱮ ᱚᱱᱟ ᱵᱷᱟᱬ ᱛᱩᱡ ᱯᱷᱩᱲᱩᱜ ᱛᱮᱠᱤᱱ ᱵᱷᱩᱨᱟᱹᱜᱟ᱾ ᱟᱨ ᱱᱟᱭᱠᱮ ᱵᱟᱵᱟ ᱛᱤ ᱮᱯᱲᱮ ᱠᱟᱜᱼᱟᱭ, ᱩᱱᱤ ᱦᱚᱸ ᱵᱷᱟᱬ ᱛᱩᱡ ᱯᱷᱩᱲᱩᱜ ᱮ ᱥᱮᱯᱮᱧ ᱠᱟᱜᱼᱟ᱾ ᱦᱮᱸ᱾ ᱚᱱᱟᱨᱮ ᱩᱱᱠᱤᱱ ᱠᱤᱱ ᱫᱩᱞᱟᱭ ᱛᱮ ᱱᱟᱭᱠᱮ ᱵᱟᱵᱟᱭ ᱵᱚᱸᱜᱟᱭᱟ᱾ ᱟᱪᱪᱷᱟ, ᱟᱪᱪᱷᱟ᱾ ᱜᱤᱫᱽᱨᱟᱹ ᱫᱚ ᱵᱟᱹᱠᱤᱱ ᱵᱚᱸᱜᱟᱭᱟ᱾ ᱟᱪᱪᱷᱟ᱾ ᱚᱱᱟ ᱛᱟᱭᱚᱢ ᱠᱟᱞᱤᱪᱚᱨᱚᱱ ᱢᱩᱨᱢᱩ ᱠᱩᱠᱞᱤ ᱫᱚᱦᱚ ᱟᱠᱟᱫ ᱛᱟᱵᱚᱱᱟᱭ ᱡᱮ ᱵᱷᱟᱸᱰᱟᱱ ᱨᱮ ᱜᱚᱡ ᱦᱚᱲ ᱞᱟᱹᱜᱤᱫ ᱪᱮᱞᱮ ᱫᱟᱲᱮ ᱠᱚ ᱞᱟᱜᱟᱜᱼᱟ, ᱯᱟᱸᱴᱷᱟ ᱥᱮ ᱯᱟᱹᱴᱷᱤ ᱢᱮᱨᱚᱢ? ᱴᱷᱤᱠ᱾ ᱟᱨ ᱪᱮᱫᱟᱜ? ᱦᱮᱸ᱾ ᱚᱱᱟ ᱵᱟᱠᱷᱨᱟ ᱛᱮ ᱞᱟᱹᱭ ᱵᱤᱱ᱾ ᱟᱫᱚ ᱱᱟᱦᱟᱜ ᱡᱟᱦᱟᱸ ᱞᱮᱠᱟ ᱥᱟᱫᱷᱟᱨᱚᱱ ᱩᱭᱦᱟᱹᱨ ᱵᱷᱟᱵᱽᱱᱟ, ᱵᱟᱵᱟ ᱦᱚᱲ ᱠᱷᱟᱱ ᱯᱟᱴᱷᱟ ᱥᱮ ᱵᱚᱫᱟ, ᱟᱨ ᱟᱭᱳ ᱦᱚᱲ ᱠᱷᱟᱱ ᱯᱟᱴᱷᱤ᱾ ᱟᱪᱪᱷᱟ᱾ ᱱᱚᱣᱟ ᱜᱮ ᱴᱷᱤᱠᱟ᱾ ᱟᱪᱪᱷᱟ, ᱟᱪᱪᱷᱟ᱾ ᱛᱚ ᱢᱮᱱᱠᱷᱟᱱ ᱱᱚᱣᱟ ᱨᱮ ᱧᱮᱞ ᱟᱠᱟᱱᱟ ᱡᱮ ᱟᱭᱳ ᱦᱚᱲ ᱫᱚ ᱯᱟᱴᱷᱟ ᱫᱚ ᱮᱠᱫᱚᱢ ᱵᱟᱝ ᱜᱟᱱᱚᱜᱼᱟ᱾ ᱠᱤᱱᱛᱩ ᱵᱟᱵᱟ ᱦᱚᱲ ᱫᱚ ᱯᱟᱹᱴᱷᱤ ᱦᱚᱸ ᱜᱟᱱᱚᱜᱼᱟ᱾ ᱟᱪᱪᱷᱟ, ᱟᱪᱪᱷᱟ᱾ ᱵᱟᱵᱟ ᱦᱚᱲ ᱫᱚ ᱯᱟᱴᱷᱟ ᱦᱚᱸ ᱜᱟᱱᱚᱜᱼᱟ, ᱯᱟᱹᱴᱷᱤ ᱦᱚᱸ ᱜᱟᱱᱚᱜᱼᱟ᱾ ᱟᱭᱳ ᱦᱚᱲ ᱫᱚ ᱮᱠᱷᱮᱱ ᱯᱟᱹᱴᱷᱤ ᱜᱮ ᱜᱟᱱᱚᱜᱼᱟ, ᱯᱟᱴᱷᱟ ᱫᱚ ᱵᱟᱝ ᱜᱟᱱᱚᱜᱼᱟ ᱥᱮ ᱵᱚᱫᱟ ᱫᱚ ᱵᱟᱝ ᱜᱟᱱᱚᱜᱼᱟ᱾ ᱟᱫᱚ ᱚᱱᱠᱟ ᱞᱮᱠᱟᱛᱮ ᱚᱠᱟ ᱥᱚᱢᱚᱭ ᱫᱚ ᱵᱟᱨᱭᱟ ᱦᱚᱸᱵᱚᱱ ᱵᱷᱟᱸᱰᱟᱱ ᱠᱤᱱᱟ ᱢᱤᱫ ᱛᱮ᱾ ᱦᱚᱭᱛᱳ ᱟᱭᱳ ᱵᱟᱵᱟ ᱵᱟᱱᱟᱨ ᱢᱤᱫ ᱛᱮᱠᱤᱱ ᱜᱚᱡ ᱟᱠᱟᱱᱟ ᱥᱮ ᱛᱟᱭᱚᱢ ᱨᱮᱠᱤᱱ ᱜᱚᱡ ᱟᱠᱟᱱᱟ, ᱢᱤᱫ ᱛᱮᱵᱚᱱ ᱠᱟᱹᱢᱤ ᱠᱟᱱᱟ, ᱚᱱᱠᱟ ᱦᱩᱭᱩᱜ ᱜᱮᱭᱟ᱾ ᱟᱫᱚ ᱚᱠᱟ ᱚᱠᱟ ᱫᱤᱥᱚᱢ ᱫᱚ ᱵᱟᱨᱭᱟ ᱢᱚᱲᱟ ᱨᱮ ᱵᱟᱨᱭᱟ ᱫᱟᱲᱮ, ᱟᱨ ᱚᱠᱟ ᱚᱠᱟ ᱫᱤᱥᱚᱢ ᱫᱚ ᱵᱟᱝ ᱠᱩᱲᱟᱹ ᱚᱱᱛᱮ ᱨᱮᱫᱚ ᱵᱟᱨᱭᱟ ᱢᱚᱲᱟ ᱨᱮ ᱢᱤᱫᱴᱟᱝ ᱫᱟᱲᱮ ᱛᱮᱦᱚᱸ ᱵᱚᱱ ᱠᱟᱹᱢᱤᱭᱮᱫ ᱜᱮᱭᱟ᱾ ᱛᱟᱦᱞᱮ ᱚᱱᱠᱟᱱ ᱠᱷᱮᱛᱨᱮ ᱨᱮᱫᱚ ᱯᱟᱹᱴᱷᱤ ᱛᱮᱜᱮ ᱵᱟᱱᱟ ᱦᱚᱲ ᱠᱤᱱ ᱥᱟᱴᱟᱜᱼᱟ᱾ ᱟᱪᱪᱷᱟ, ᱟᱪᱪᱷᱟ᱾ ᱟᱫᱚ ᱚᱱᱠᱟ ᱨᱚᱠᱚᱢ ᱛᱮ ᱵᱟᱹᱲᱛᱤ ᱠᱟᱭ ᱛᱮᱫᱚ ᱟᱭᱳ ᱦᱚᱲ ᱠᱷᱮᱛᱨᱮ ᱨᱮᱦᱚᱸ, ᱵᱟᱵᱟ ᱦᱚᱲ ᱠᱷᱮᱛᱨᱮ ᱨᱮᱦᱚᱸ ᱯᱟᱹᱴᱷᱤ ᱵᱚᱱ ᱵᱮᱣᱦᱟᱨᱮᱫ ᱠᱚᱣᱟ᱾ ᱟᱪᱪᱷᱟ, ᱟᱪᱪᱷᱟ᱾ ᱟᱨ ᱢᱤᱢᱤᱫᱴᱟᱝ ᱮᱞᱟᱠᱟ ᱨᱮᱫᱚ ᱮᱠᱷᱚᱱᱳ ᱵᱟᱵᱟ ᱦᱚᱲ ᱠᱷᱮᱛᱨᱮ ᱫᱚ ᱯᱟᱴᱷᱟ ᱵᱮᱵᱚᱦᱟᱨ ᱫᱚ ᱢᱮᱱᱟᱜ ᱜᱮᱭᱟ᱾ ᱢᱮᱱᱟᱜ ᱜᱮᱭᱟ᱾ ᱟᱨ ᱵᱤᱱᱛᱤ ᱨᱮᱦᱚᱸ ᱚᱱᱟ ᱫᱚ, ᱚᱱᱟ ᱨᱮᱱᱟᱜ ᱯᱨᱚᱢᱟᱱ ᱥᱟᱯᱳᱨᱴ ᱢᱮᱱᱟᱜᱼᱟ᱾ ᱟᱪᱪᱷᱟ, ᱟᱪᱪᱷᱟ᱾ ᱚᱱᱟ ᱛᱟᱭᱚᱢ ᱨᱟᱢᱠᱨᱤᱥᱱᱚ ᱢᱩᱨᱢᱩ ᱠᱩᱠᱞᱤ ᱫᱚᱦᱚ ᱟᱠᱟᱫ ᱛᱟᱵᱚᱱᱟᱭ ᱡᱮ ᱵᱟᱯᱞᱟ ᱨᱮ ᱪᱮᱫᱟᱜ ᱮᱸᱜᱟ ᱢᱮᱨᱚᱢ ᱵᱚᱱ ᱵᱚᱸᱜᱟ ᱠᱚᱣᱟ? ᱦᱳᱭ, ᱟᱫᱚ ᱱᱚᱜᱼᱚᱭ ᱡᱟᱦᱟᱸ ᱠᱩᱠᱞᱤ ᱡᱟᱦᱟᱸ ᱞᱟᱹᱭ ᱦᱩᱭᱱᱟ, ᱦᱳᱭ, ᱡᱮ ᱵᱷᱟᱸᱰᱟᱱ ᱨᱮ ᱪᱮᱫ ᱠᱷᱟᱹᱛᱤᱨ ᱛᱮ ᱯᱟᱴᱷᱟ ᱥᱮ ᱯᱟᱹᱴᱷᱤ? ᱦᱳᱭ᱾ ᱵᱷᱟᱸᱰᱟᱱ ᱨᱮ ᱡᱟᱦᱟᱸᱭ ᱵᱚᱱ ᱵᱚᱸᱜᱟ ᱟᱠᱚ ᱠᱟᱱᱟ, ᱡᱟᱦᱟᱸᱭ ᱵᱚᱱ ᱵᱷᱟᱸᱰᱟᱱ ᱠᱟᱱᱟ, ᱩᱱᱤ ᱵᱚᱱ ᱵᱚᱸᱜᱟᱭ ᱠᱟᱱᱟ᱾ ᱦᱳᱭ, ᱦᱳᱭ᱾ ᱵᱟᱯᱞᱟ ᱨᱮᱦᱚᱸ ᱵᱚᱸᱜᱟ ᱢᱟᱱᱮ ᱡᱟᱦᱟᱸᱭ ᱡᱟᱶᱟᱭ ᱯᱟᱹᱦᱲᱟᱹ ᱛᱟᱭ, ᱚᱱᱟ ᱜᱮᱛᱚ ᱵᱚᱸᱜᱟ ᱫᱚ᱾ ᱦᱳᱭ, ᱦᱳᱭ᱾ ᱛᱟᱦᱞᱮ ᱵᱟᱯᱞᱟ ᱨᱮᱦᱚᱸ ᱡᱚᱠᱷᱚᱱ ᱵᱚᱱ ᱯᱟᱹᱦᱲᱟᱹ ᱛᱟᱭ ᱠᱟᱱᱟ ᱡᱟᱶᱟᱭ, ᱟᱪᱪᱷᱟ᱾ ᱢᱚᱱᱮ ᱠᱟᱜ ᱢᱮ ᱦᱟᱸᱜ, ᱤᱧ ᱫᱚ ᱢᱩᱨᱢᱩ ᱦᱚᱲ ᱠᱟᱹᱱᱟᱹᱧ, ᱤᱧᱤᱡ ᱡᱟᱶᱟᱭ ᱜᱚᱢᱠᱮ ᱫᱚ ᱦᱟᱸᱥᱫᱟ ᱠᱟᱱᱟᱭ᱾ ᱛᱟᱦᱞᱮ ᱤᱧ ᱡᱚᱠᱷᱚᱱᱤᱧ ᱯᱟᱹᱦᱲᱟᱹ ᱛᱟᱭ ᱠᱟᱱᱟ, ᱩᱱᱤ ᱫᱚ ᱦᱟᱯᱲᱟᱢ ᱠᱚ ᱥᱟᱞᱟᱜ ᱜᱤᱧ ᱢᱮᱥᱟᱭᱮ ᱠᱟᱱᱟ᱾ ᱟᱪᱪᱷᱟ᱾ ᱦᱟᱱᱠᱩ ᱡᱟᱦᱟᱸᱭ ᱥᱤᱨᱡᱚᱱ ᱵᱚᱸᱜᱟ, ᱡᱟᱦᱟᱸᱭ ᱤᱧ ᱨᱮᱱ ᱚᱲᱟᱜ ᱵᱚᱸᱜᱟ, ᱡᱟᱦᱟᱸᱭ ᱟᱫᱽᱣᱟ ᱪᱟᱣᱞᱮ ᱠᱷᱚᱸᱰ ᱠᱟᱛᱮᱧ ᱥᱮᱵᱟ ᱠᱚᱣᱟ, ᱩᱱᱠᱩ ᱴᱷᱮᱱ ᱫᱚ ᱵᱟᱝ ᱯᱟᱞᱮᱫ, ᱱᱩᱠᱩ ᱦᱟᱯᱲᱟᱢ ᱠᱚᱜᱮ ᱦᱟᱸᱜ ᱩᱱᱠᱩ ᱥᱟᱞᱟᱜ ᱠᱚ ᱢᱮᱥᱟᱭᱮᱭᱟ᱾ ᱟᱪᱪᱷᱟ᱾ ᱢᱟᱱᱮ ᱤᱧ ᱵᱟᱵᱟ, ᱤᱧ ᱜᱚ ᱦᱟᱲᱟᱢ, ᱱᱩᱠᱩ ᱥᱟᱞᱟᱜ ᱤᱧ ᱢᱮᱥᱟᱭᱟ, ᱱᱩᱠᱩ ᱠᱚ ᱢᱮᱥᱟᱭᱟ ᱚᱸᱰᱮ᱾ ᱟᱪᱪᱷᱟ᱾ ᱟᱫᱚ ᱚᱱᱟᱛᱮ ᱚᱱᱟ ᱵᱟᱯᱞᱟ ᱨᱮ ᱡᱟᱶᱟᱭ ᱯᱟᱹᱦᱲᱟᱹ ᱫᱚ ᱦᱩᱭᱩᱜ ᱠᱟᱱᱟ ᱯᱟᱛᱲᱟ ᱪᱮᱛᱟᱱ ᱨᱮ, ᱛᱤᱠᱤ ᱪᱟᱣᱞᱮ ᱨᱮ, ᱚᱱᱮ ᱵᱷᱟᱸᱰᱟᱱ ᱨᱮ ᱡᱟᱦᱟᱸ ᱞᱮᱠᱟ ᱵᱚᱱ ᱞᱟᱹᱭ ᱠᱮᱫᱟ, ᱴᱷᱤᱠ ᱩᱱᱠᱩ ᱵᱚᱸᱜᱟ ᱜᱮ᱾ ᱩᱱᱠᱩ ᱵᱚᱸᱜᱟ ᱜᱮ᱾ ᱛᱟᱦᱞᱮ ᱚᱸᱰᱮ ᱫᱚ ᱦᱟᱸᱜ ᱢᱤᱫᱴᱟᱝ ᱫᱟᱲᱮᱛᱮ ᱟᱨ ᱦᱟᱯᱲᱟᱢ ᱠᱚ ᱡᱚᱛᱚᱧ ᱵᱚᱸᱜᱟᱭᱟ, ᱤᱧ ᱜᱚᱲᱚᱢ ᱵᱩᱰᱷᱤ, ᱤᱧ ᱜᱚᱲᱚᱢ ᱦᱟᱲᱟᱢ ᱦᱚᱸᱧ ᱧᱩᱢᱮᱫ ᱠᱤᱱᱟ᱾ ᱤᱧ ᱵᱟᱵᱟ, ᱤᱧ ᱟᱭᱳ ᱡᱩᱫᱤ ᱠᱤᱱ ᱵᱚᱸᱜᱟ ᱟᱠᱟᱱ ᱠᱷᱟᱱ ᱩᱱᱠᱤᱱ ᱦᱚᱸᱧ ᱧᱩᱢᱮᱫ ᱠᱤᱱᱟ᱾ ᱛᱟᱨ ᱢᱟᱱᱮ ᱚᱱᱮ ᱞᱟᱝ ᱞᱟᱹᱭ ᱠᱮᱫ ᱞᱮᱠᱟ, ᱟᱫᱚ ᱚᱸᱰᱮ ᱫᱚ ᱯᱟᱹᱴᱷᱤ ᱜᱮ ᱞᱟᱜᱟᱜ ᱠᱟᱱᱟᱭ᱾ ᱟᱪᱪᱷᱟ, ᱟᱪᱪᱷᱟ᱾ ᱛᱟᱦᱞᱮ ᱯᱟᱹᱴᱷᱤ ᱛᱮᱠᱷᱟᱱ ᱵᱟᱵᱟ ᱦᱚᱲ ᱠᱚᱦᱚᱸ ᱠᱚ ᱥᱟᱴᱟᱜ ᱠᱟᱱᱟ, ᱦᱟᱯᱲᱟᱢ ᱠᱚᱦᱚᱸ ᱟᱨ ᱵᱩᱰᱷᱤ ᱠᱚᱦᱚᱸ᱾ ᱟᱪᱪᱷᱟ᱾ ᱚᱱᱟᱛᱮ ᱵᱟᱯᱞᱟ ᱨᱮᱫᱚ ᱯᱟᱹᱴᱷᱤ ᱢᱮᱨᱚᱢ ᱜᱮ ᱞᱟᱜᱟᱣ ᱠᱟᱱᱟ ᱵᱚᱱ᱾ ᱚᱱᱟ ᱛᱟᱭᱚᱢ ᱥᱟᱹᱜᱩᱱ ᱢᱟᱱᱰᱤ ᱠᱩᱠᱞᱤ ᱫᱚᱦᱚ ᱟᱠᱟᱫ ᱛᱟᱵᱚᱱᱟᱭ ᱜᱚᱢᱠᱮ, ᱡᱟᱹᱛ ᱡᱟᱹᱛ ᱯᱮᱲᱟ ᱜᱟᱱᱚᱜᱼᱟ ᱥᱮ ᱵᱟᱝ? ᱵᱟᱝ ᱜᱟᱱᱚᱜ ᱠᱷᱟᱱ ᱪᱮᱫᱟᱜ? ᱟᱫᱚ ᱱᱚᱣᱟ ᱫᱚ ᱢᱤᱫ ᱠᱟᱛᱷᱟ ᱛᱮ ᱛᱮᱞᱟ, ᱵᱟᱝ ᱜᱟᱱᱚᱜᱼᱟ᱾ ᱦᱳᱭ᱾ ᱢᱩᱨᱢᱩ ᱦᱚᱲ ᱫᱚ ᱢᱩᱨᱢᱩ ᱥᱟᱞᱟᱜ ᱵᱟᱠᱚ ᱵᱟᱯᱞᱟᱜᱼᱟ᱾ ᱵᱟᱠᱚ ᱵᱟᱯᱞᱟᱜᱼᱟ᱾ ᱟᱨ ᱱᱚᱣᱟ ᱨᱮᱱᱟᱜ ᱪᱮᱫᱟᱜ ᱫᱚ ᱦᱩᱭᱩᱜ ᱠᱟᱱᱟ, ᱱᱩᱠᱩ ᱢᱟ ᱢᱤᱫ ᱚᱲᱟᱜ ᱦᱚᱲ ᱠᱟᱱᱟ ᱠᱚ᱾ ᱦᱳᱭ᱾ ᱛᱮᱦᱮᱧ ᱫᱚ ᱟᱵᱚ ᱫᱚ ᱢᱩᱨᱢᱩ ᱦᱚᱲ ᱵᱚᱞᱛᱮ 12 ᱯᱟᱹᱨᱤᱥ, 12 ᱠᱷᱩᱸᱴ᱾ ᱠᱷᱩᱸᱴ, ᱦᱳᱭ᱾ ᱦᱮᱢᱵᱨᱚᱢ ᱦᱚᱲ ᱵᱚᱞᱛᱮ 12 ᱠᱷᱩᱸᱴ᱾ ᱠᱤᱱᱛᱩ ᱢᱤᱫ ᱫᱤᱱ ᱢᱟ ᱢᱤᱫ ᱜᱮᱠᱚ ᱛᱟᱦᱮᱸ ᱠᱟᱱᱟ ᱛᱚ᱾ ᱦᱳᱭ᱾ ᱢᱤᱫ ᱠᱷᱩᱸᱴ ᱜᱮᱠᱚ ᱛᱟᱦᱮᱸ ᱠᱟᱱᱟ᱾ ᱟᱫᱚ ᱡᱟᱦᱟᱸ ᱞᱮᱠᱟᱛᱮ ᱦᱟᱸᱜ ᱵᱚᱸᱜᱟ ᱵᱩᱨᱩᱣᱟᱜ ᱱᱤᱞᱟᱹ ᱠᱷᱮᱞᱟ ᱦᱩᱭᱩᱜ, ᱟᱨ ᱢᱩᱞ ᱢᱟᱹᱱᱢᱤᱭᱟᱜ ᱵᱷᱩᱞ ᱵᱷᱨᱟᱱᱛᱤ ᱦᱩᱭᱩᱜ, ᱚᱠᱚᱭ ᱫᱚ ᱥᱤᱸᱫᱩᱨ ᱵᱟᱭ ᱞᱟᱜᱟᱣ ᱞᱮᱫᱟ, ᱩᱱᱤ ᱦᱩᱭᱱᱟᱭ ᱩᱫᱽᱜᱟᱹᱭ ᱢᱩᱨᱢᱩ᱾ ᱦᱳᱭ᱾ ᱦᱮᱸ᱾ ᱚᱠᱚᱭ ᱫᱚ ᱡᱟᱦᱟᱱᱟᱜ ᱜᱮ ᱚᱱᱠᱟ ᱵᱷᱮᱜᱟᱨ ᱮᱱ ᱠᱷᱟᱱ ᱜᱮ ᱩᱱᱤ ᱫᱚ ᱧᱩᱛᱩᱢ ᱵᱷᱮᱜᱟᱨ ᱮᱱ ᱛᱟᱠᱚᱣᱟ᱾ ᱟᱪᱪᱷᱟ᱾ ᱟᱫᱚ ᱚᱱᱠᱟ ᱨᱚᱠᱚᱢ ᱛᱮ ᱱᱟᱦᱟᱜ ᱢᱩᱨᱢᱩ ᱢᱟᱱᱮ ᱡᱷᱚᱛᱚ ᱜᱮᱠᱚ ᱢᱤᱫ ᱜᱮᱭᱟ, ᱥᱚᱨᱮᱱ ᱢᱟᱱᱮ ᱡᱷᱚᱛᱚ ᱜᱮᱠᱚ ᱢᱤᱫ ᱜᱮᱭᱟ, ᱩᱱᱠᱩ ᱫᱚ ᱚᱲᱟᱜ ᱦᱚᱲ ᱠᱟᱱᱟ ᱠᱚ᱾ ᱟᱪᱪᱷᱟ᱾ ᱚᱱᱟᱛᱮ ᱚᱲᱟᱜ ᱦᱚᱲ ᱥᱟᱞᱟᱜ ᱫᱚ ᱚᱲᱟᱜ ᱦᱚᱲ ᱵᱟᱯᱞᱟ ᱫᱚ ᱵᱟᱝ ᱦᱩᱭᱩᱜᱼᱟ᱾ ᱵᱟᱝ ᱦᱩᱭᱩᱜᱼᱟ᱾ ᱚᱱᱟᱛᱮ ᱟᱵᱚᱣᱟᱜ 12 ᱯᱟᱹᱨᱤᱥ ᱢᱚᱫᱽᱫᱷᱮ ᱨᱮ ᱡᱟᱹᱛ ᱡᱟᱹᱛ, ᱢᱟᱱᱮ ᱢᱩᱨᱢᱩ ᱢᱩᱨᱢᱩ, ᱥᱚᱨᱮᱱ ᱥᱚᱨᱮᱱ, ᱠᱤᱥᱠᱩ ᱠᱤᱥᱠᱩ, ᱱᱚᱣᱟ ᱫᱚ ᱵᱟᱯᱞᱟ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱨᱚᱯᱚᱲ ᱟᱠᱷᱲᱟ ᱦᱚᱸ ᱱᱤᱱᱟᱹᱜ ᱫᱷᱟᱹᱨᱤᱡ ᱜᱮ ᱛᱟᱦᱮᱸ ᱠᱟᱱᱟ᱾ ᱢᱟ ᱛᱟᱦᱚᱞᱮ ᱟᱥᱚᱜ ᱟᱞᱮ ᱱᱚᱣᱟ ᱵᱷᱤᱰᱤᱭᱳ ᱠᱚ ᱧᱮᱞ ᱠᱟᱛᱮ ᱠᱩᱥᱤ ᱯᱮ ᱵᱩᱡᱷᱟᱹᱣᱟ, ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱞᱟᱭᱤᱠ ᱠᱚᱢᱮᱱᱴ ᱮᱠᱟᱞ ᱟᱞᱚ ᱯᱮ ᱦᱤᱲᱤᱧ ᱛᱟᱵᱚᱱᱟ, ᱟᱨ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ᱾ ᱱᱤᱭᱟᱹ ᱜᱷᱟᱹᱲᱤᱡ ᱱᱚᱣᱟ ᱠᱩᱠᱞᱤ ᱨᱚᱯᱚᱲ ᱟᱠᱷᱲᱟ ᱠᱷᱚᱱ ᱵᱤᱫᱟᱹᱭ ᱦᱟᱛᱟᱣ ᱦᱩᱭᱩᱜ ᱠᱟᱱᱟ᱾ ᱛᱟᱺᱜᱤᱨᱮ ᱛᱟᱦᱮᱱ ᱛᱟᱵᱚᱱ ᱯᱮ ᱱᱚᱝᱠᱟ ᱟᱨᱦᱚᱸ ᱱᱟᱣᱟ ᱵᱷᱤᱰᱤᱭᱳ ᱥᱮ ᱱᱟᱣᱟ ᱠᱩᱠᱞᱤ ᱨᱚᱯᱚᱲ ᱟᱠᱷᱲᱟ ᱧᱮᱞ ᱞᱟᱹᱜᱤᱫ ᱛᱮ᱾ ᱤᱱᱟᱹ ᱜᱷᱟᱹᱲᱤᱡ ᱢᱟ ᱛᱚᱵᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱛᱟᱦᱚᱞᱮ ᱫᱚᱦᱲᱟ ᱛᱮ ᱡᱚᱦᱟᱨ᱾ ᱡᱚᱦᱟᱨ᱾